ᱥᱟᱠᱨᱟᱛ᱾ ᱟᱨ ᱪᱮᱫ ᱞᱮᱠᱟ ᱢᱮᱱᱟᱜ ᱯᱮᱭᱟ? ᱯᱤᱴᱷᱟᱹ ᱠᱚ ᱞᱮᱴᱚ ᱠᱚ ᱡᱚᱢ ᱛᱮ, ᱟᱞᱮ ᱫᱚ ᱦᱚᱞᱟ ᱞᱮ ᱥᱟᱠᱨᱟᱛ ᱟᱠᱟᱱᱟ᱾ ᱟᱨ ᱟᱯᱮ ᱫᱚ ᱯᱟᱞᱮᱫ ᱛᱮᱦᱮᱧ ᱠᱚ ᱜᱟᱯᱟ ᱠᱚ ᱟᱫᱷᱟ ᱢᱟᱠᱚ ᱥᱟᱠᱨᱟᱛᱚᱜ ᱠᱟᱱᱟ, ᱟᱨ ᱟᱞᱮ ᱫᱚ ᱦᱚᱞᱟ ᱨᱮᱞᱮ ᱪᱷᱤᱸᱰᱟᱹᱣ ᱵᱟᱲᱟ ᱟᱠᱟᱜᱼᱟ᱾ ᱟᱨ ᱱᱤᱛᱚᱝ ᱫᱚ ᱱᱚᱜᱼᱚᱭ ᱯᱤᱴᱷᱟᱹ, ᱪᱤᱱᱤ ᱯᱤᱴᱷᱟᱹ ᱞᱮ ᱵᱮᱱᱟᱣᱮᱫᱼᱟ᱾ ᱟᱨ ᱱᱚᱰᱮ ᱪᱟᱹᱞᱩ ᱟᱠᱟᱱᱟ᱾ ᱚᱱᱟ ᱪᱤᱠᱟᱹᱭᱮᱫᱼᱟ ᱵᱚ? ᱪᱤᱱᱤ ᱯᱤᱴᱷᱟᱹ᱾ ᱱᱚᱣᱟ ᱫᱚ ᱱᱤᱛᱚᱜ ᱫᱚ ᱯᱨᱚᱥᱮᱥᱤᱝ ᱪᱟᱹᱞᱩ ᱟᱠᱟᱱᱟ ᱛᱟᱞᱮ᱾ ᱦᱳᱭ, ᱟᱨ ᱢᱮᱫᱦᱟ ᱠᱚᱫᱚ ᱵᱟᱞᱮ ᱟᱹᱨᱩᱵ ᱵᱟᱲᱟ ᱟᱠᱟᱱᱟ᱾ ᱟᱨ ᱨᱟᱵᱟᱝ ᱠᱟᱱᱟ ᱥᱚᱠᱛᱚ, ᱚᱱᱮ ᱱᱤᱛᱚᱜ ᱜᱮᱞᱮ ᱵᱮᱨᱮᱫ ᱟᱠᱟᱱᱟ᱾ ᱦᱳᱭ, ᱚᱱᱟ ᱠᱷᱟᱹᱛᱤᱨ ᱵᱟᱞᱮ ᱟᱹᱨᱩᱵ ᱵᱟᱲᱟᱜ ᱠᱟᱱᱟ᱾ ᱵᱤᱱᱟᱹ ᱟᱹᱨᱩᱵ ᱵᱟᱲᱟ ᱛᱮᱜᱮ ᱯᱤᱴᱷᱟᱹ ᱠᱚᱫᱚᱞᱮ ᱪᱚᱸᱫᱟᱭᱮᱫᱼᱟ᱾ ᱟᱨ ᱡᱚᱜ ᱦᱚᱸ ᱟᱹᱣᱨᱤ ᱞᱮ ᱡᱚᱜ ᱵᱟᱲᱟᱭᱟ, ᱧᱮᱞ ᱫᱟᱲᱮᱭᱟᱜ ᱠᱟᱱᱟ ᱯᱮ ᱨᱟᱪᱟ ᱠᱚ᱾ ᱢᱟᱲᱟᱝ ᱞᱮ ᱪᱤᱠᱟᱹᱜ, ᱢᱟᱲᱟᱝ ᱞᱮ ᱩᱨᱜᱩᱢ ᱴᱷᱤᱠᱚᱜ ᱠᱟᱱᱟ, ᱛᱟᱭᱚᱢ ᱫᱚ ᱱᱟᱦᱟᱜ ᱞᱮ ᱠᱟᱹᱢᱤ ᱵᱟᱲᱟᱭᱟ᱾ ᱟᱨ ᱛᱮᱦᱮᱧᱟᱜ ᱵᱞᱚᱜ ᱫᱚ ᱱᱟᱦᱟᱜ ᱟᱹᱰᱤ ᱢᱚᱡᱟ ᱦᱩᱭᱩᱜᱼᱟ᱾ ᱟᱨ ᱛᱮᱦᱮᱧ ᱟᱞᱮ ᱥᱩᱨ ᱨᱮᱜᱮ ᱴᱩᱥᱩ ᱦᱩᱭᱩᱜ ᱠᱟᱱᱟ ᱥᱮ, ᱚᱸᱰᱮ ᱚᱱᱟ ᱠᱚᱨᱮᱱᱟᱜ ᱵᱞᱚᱜ ᱱᱟᱦᱟᱜ ᱱᱚᱣᱟ ᱵᱞᱚᱜ ᱨᱮᱜᱮ ᱦᱤᱡᱩᱜᱼᱟ᱾ ᱟᱨ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱢᱟ ᱟᱨ ᱵᱷᱤᱰᱤᱭᱳ ᱮᱱᱡᱚᱭ ᱢᱟ ᱛᱟᱵᱚ᱾ ᱟᱨ ᱱᱩᱭ ᱢᱤᱫᱴᱟᱝ ᱞᱤᱴᱤᱞ ᱥᱴᱟᱨ ᱱᱚᱰᱮ ᱯᱤᱴᱷᱟᱹᱭᱮᱫᱼᱟᱭ, ᱧᱮᱞᱮᱯᱮ᱾ ᱦᱟᱱᱮ ᱜᱷᱟᱱᱴᱟᱭᱮᱫᱼᱟᱭ᱾ ᱦᱟᱭ ᱠᱚᱨ ᱫᱮ, ᱦᱟᱭ ᱠᱚᱨ᱾ ᱵᱟᱭ ᱦᱟᱹᱥᱩᱭ ᱠᱟᱱᱟ, ᱵᱟᱭ ᱦᱟᱭ᱾ ᱱᱚᱜᱼᱚᱭ ᱱᱚᱝᱠᱟ ᱞᱮ ᱯᱤᱴᱷᱟᱹᱭᱮᱫᱼᱟ᱾ ᱫᱟᱜ ᱞᱮ ᱮᱢ ᱟᱠᱟᱜᱼᱟ 1 ᱜᱤᱞᱟᱹᱥ, ᱦᱮᱴ, 1 ᱜᱤᱱᱟᱹ ᱟᱫᱷᱟ, ᱟᱨ ᱪᱤᱱᱤ ᱞᱮ ᱮᱢ ᱟᱠᱟᱜᱼᱟ 1 ᱠᱤᱞᱳ ᱟᱫᱷᱟ᱾ ᱟᱨ ᱱᱚᱜᱼᱚᱭ ᱱᱚᱝᱠᱟ ᱪᱟᱹᱞᱩ ᱟᱠᱟᱱᱟ ᱛᱟᱞᱮ᱾ ᱱᱚᱣᱟ ᱱᱟᱦᱟᱜ ᱦᱮᱰᱮᱡ ᱞᱮᱱᱠᱷᱟᱱ ᱛᱟᱨᱯᱚᱨᱮ ᱦᱚᱞᱚᱝ ᱠᱚ ᱮᱨ ᱵᱟᱲᱟ ᱦᱩᱭᱩᱜᱼᱟ᱾ ᱱᱚᱜᱼᱚᱭ ᱱᱚᱝᱠᱟ ᱫᱩᱲᱩᱵ ᱵᱟᱲᱟ ᱟᱠᱟᱱᱟᱞᱮ, ᱵᱟᱦᱨᱮ ᱨᱮᱜᱮ ᱞᱮ ᱵᱮᱱᱟᱣᱮᱫᱼᱟ, ᱚᱲᱟᱜ ᱵᱷᱤᱛᱨᱤ ᱨᱮᱫᱚ ᱵᱟᱝᱟ, ᱠᱟᱨᱚᱱ ᱚᱲᱟᱜ ᱨᱮᱫᱚ ᱚᱲᱟᱜ ᱦᱮᱸᱫᱮᱜᱼᱟ, ᱚᱱᱟ ᱠᱷᱟᱹᱛᱤᱨ ᱛᱮ ᱵᱟᱞᱮ ᱪᱚᱸᱫᱟᱭᱟ ᱚᱲᱟᱜ ᱵᱷᱤᱛᱨᱤ ᱨᱮᱫᱚ, ᱵᱟᱦᱨᱮ ᱨᱮᱜᱮ ᱞᱮ ᱪᱚᱸᱫᱟᱭᱟ ᱨᱟᱪᱟ ᱨᱮ᱾ ᱞᱤᱴᱤᱞ ᱠᱩᱭᱤᱱ ᱛᱟᱞᱮ ᱜᱷᱟᱱᱴᱟᱭᱮᱫᱼᱟ, ᱧᱮᱞ ᱫᱟᱲᱮᱭᱟᱭ ᱠᱟᱱᱟ ᱯᱮ᱾ ᱱᱚᱣᱟ ᱫᱚ ᱱᱚᱜᱼᱚᱭ ᱱᱚᱝᱠᱟ ᱞᱮᱴᱚ ᱦᱩᱭ ᱟᱛᱮ ᱫᱚ, ᱵᱟᱝᱟ, ᱞᱮᱴᱚ ᱦᱩᱭ ᱠᱟᱛᱮᱱ ᱫᱚ ᱱᱚᱜᱼᱚᱭ ᱱᱚᱝᱠᱟ ᱟᱬᱜᱚ ᱜᱚᱫ ᱟᱠᱟᱜᱼᱟ ᱞᱮ᱾ ᱛᱟᱨᱯᱚᱨᱮ ᱚᱸᱰᱮ ᱫᱚ ᱥᱩᱱᱩᱢ ᱱᱟᱦᱟᱜ ᱞᱮ ᱪᱚᱸᱫᱟᱭᱮᱜᱼᱟ᱾ ᱟᱨᱦᱚᱸ ᱛᱟᱞᱮ ᱥᱟᱨᱮᱡ ᱟᱠᱟᱱ ᱜᱮᱭᱟ, ᱱᱚᱣᱟ ᱫᱚ ᱱᱟᱦᱟᱜ ᱡᱤᱞ ᱯᱤᱴᱷᱟᱹ ᱠᱚ ᱢᱮᱱᱮᱜᱼᱟ ᱛᱟᱞᱮ᱾ ᱟᱨᱦᱚᱸ ᱚᱲᱟᱜ ᱨᱮᱫᱚ ᱦᱚᱞᱚᱝ ᱢᱮᱱᱟᱜ ᱜᱮᱭᱟ, ᱟᱹᱣᱨᱤ ᱵᱟᱞᱮ ᱪᱟᱵᱟ ᱟᱠᱟᱫ, ᱩᱱᱟᱹᱜ ᱰᱷᱮᱨ ᱞᱮ ᱦᱚᱞᱚᱝ ᱟᱠᱟᱫ, ᱡᱮᱦᱮᱛᱩ ᱟᱞᱮ ᱢᱟ ᱥᱟᱸᱜᱮ ᱦᱚᱲ ᱪᱮ, ᱯᱟᱠᱷᱟᱯᱟᱠᱷᱤ 18 ᱡᱚᱱ ᱜᱟᱱ ᱢᱮᱱᱟᱜ ᱞᱮᱭᱟ ᱟᱞᱮ ᱫᱚ᱾ ᱵᱚᱰᱚ ᱯᱷᱮᱢᱤᱞᱤ ᱠᱟᱱᱟ ᱵᱚᱱ, ᱚᱠᱚᱭ 18 ᱦᱚᱸᱠᱚ ᱛᱟᱦᱮᱱ ᱛᱮ, ᱚᱠᱚᱭ ᱦᱚᱸ ᱵᱟᱠᱚ ᱛᱟᱦᱮᱱᱟ᱾ ᱦᱳ ᱢᱟ, ᱟᱨᱦᱚᱸ ᱠᱚᱱᱴᱤᱱᱤᱭᱩ ᱛᱟᱦᱮᱱ ᱢᱟ ᱛᱟᱵᱚᱱ ᱱᱚᱝᱠᱟ ᱜᱮ᱾ ᱟᱨᱦᱚᱸ ᱯᱤᱴᱷᱟᱹ ᱱᱟᱦᱟᱜ ᱞᱮ ᱵᱮᱱᱟᱣᱮᱫᱼᱟ ᱦᱟᱱᱮ ᱦᱟᱸᱰᱮ᱾ ᱦᱚᱞᱟ ᱦᱚᱸᱞᱮ ᱯᱤᱴᱷᱟᱹ ᱟᱠᱟᱫ, ᱟᱨᱦᱚᱸ ᱛᱮᱦᱮᱧ ᱦᱚᱸᱞᱮ ᱯᱤᱴᱷᱟᱹ ᱠᱟᱱ ᱜᱮᱭᱟ, ᱟᱨᱦᱚᱸ ᱦᱚᱞᱚᱝ ᱛᱟᱞᱮ ᱥᱟᱨᱮᱡ ᱟᱠᱟᱱ ᱜᱮᱭᱟ᱾ ᱟᱫᱚ ᱯᱤᱴᱷᱟᱹ ᱮᱦᱚᱵ ᱩᱛᱟᱹᱨ ᱮᱱᱟ᱾ ᱱᱚᱜᱼᱚᱭ ᱛᱚᱨᱟ ᱦᱚᱞᱚᱝ ᱱᱤᱱᱟᱹᱜ ᱜᱮ ᱥᱟᱨᱮᱡ ᱨᱩᱣᱟᱹᱲ ᱮᱱᱟ᱾ ᱟᱨ ᱱᱚᱣᱟ ᱢᱟ ᱞᱮᱴᱚ, ᱟᱨ ᱱᱚᱰᱮ ᱯᱤᱴᱷᱟᱹ ᱪᱟᱹᱞᱩ ᱟᱠᱟᱱᱟ᱾ ᱪᱤᱱᱤ ᱯᱤᱴᱷᱟᱹ᱾ ᱱᱚᱣᱟ ᱫᱚ ᱪᱤᱱᱤ ᱯᱤᱴᱷᱟᱹ ᱠᱟᱱᱟ᱾ ᱱᱮᱜᱼᱮ ᱱᱤᱱᱟᱹᱜ ᱜᱮ ᱯᱤᱴᱷᱟᱹ ᱠᱟᱜᱼᱟ ᱞᱮ, ᱟᱨ ᱢᱮᱱᱟᱜ ᱜᱮᱭᱟ ᱞᱮᱴᱚ ᱫᱚ᱾ ᱛᱮᱯᱮ ᱪᱮᱫ ᱞᱮ ᱢᱮᱱ ᱠᱮᱜᱼᱟ? ᱟᱨᱮ, ᱟᱞᱮ ᱢᱟ ᱵᱮᱥ ᱵᱟᱞᱮ ᱵᱟᱰᱟᱭᱟ, ᱱᱚᱜᱼᱚᱭ ᱱᱚᱝᱠᱟ ᱞᱮ ᱯᱤᱴᱷᱟᱹᱭᱮᱜᱼᱟ᱾ ᱡᱩᱫᱤ ᱱᱟᱦᱟᱜ ᱱᱚᱣᱟ ᱠᱷᱚᱱᱟᱜ ᱵᱮᱥ ᱫᱷᱟᱨᱟ ᱟᱨᱦᱚᱸ ᱯᱮ ᱵᱮᱱᱟᱣᱟ, ᱮᱱᱠᱷᱟᱱ ᱫᱚ ᱱᱟᱦᱟᱜ ᱞᱟᱹᱭ ᱧᱚᱜ ᱟᱞᱮ ᱯᱮ᱾ ᱯᱨᱚᱥᱮᱥ᱾ ᱯᱨᱚᱥᱮᱥᱤᱝ᱾ ᱦᱳᱭ᱾ ᱵᱮᱱᱟᱣ ᱦᱩᱭᱩᱜᱼᱟ, ᱵᱮᱱᱟᱣ ᱦᱩᱭᱩᱜᱼᱟ ᱛᱮ ᱱᱟᱦᱟᱜ ᱛᱤᱱᱟᱹᱜ ᱜᱟᱱ ᱦᱩᱭᱩᱜ ᱠᱟᱱᱟ, ᱫᱮᱠᱷᱟᱣ ᱟᱯᱮᱭᱟᱞᱮ ᱛᱤᱱᱟᱹᱜ ᱜᱟᱱ ᱯᱤᱴᱷᱟᱹ ᱦᱩᱭᱩᱜ ᱠᱟᱱᱟ᱾ ᱱᱚᱣᱟ ᱴᱩᱝᱠᱤ ᱯᱮᱨᱮᱡᱚᱜ ᱠᱟᱱᱟ ᱪᱮ ᱵᱟᱝ, ᱧᱮᱞ ᱯᱮ ᱱᱟᱦᱟᱜ᱾ ᱥᱟᱫᱟ ᱥᱟᱫᱟ ᱫᱚ ᱥᱟᱡᱟᱣ ᱦᱩᱭ ᱠᱮᱜᱼᱟ ᱞᱮ᱾ ᱱᱚᱜᱼᱚᱭ ᱱᱚᱝᱠᱟ ᱧᱮᱞᱚᱜ ᱠᱟᱱᱟ, ᱟᱨ ᱵᱟᱹᱵᱩ ᱫᱚᱭ ᱫᱮᱡ ᱟᱠᱟᱱᱟ᱾ ᱢᱮᱞᱳᱰᱤ ᱥᱴᱮᱡᱽ ᱞᱮᱠᱟ ᱧᱮᱞᱚᱜ ᱠᱟᱱᱟ ᱛᱟᱞᱮ ᱜᱟᱹᱰᱤ ᱪᱮᱛᱟᱱ ᱨᱮᱜᱮ ᱱᱚᱣᱟ ᱫᱚ, ᱴᱨᱟᱠᱴᱚᱨ ᱰᱟᱞᱟ ᱨᱮ᱾ ᱟᱨ ᱱᱟᱦᱟᱜ ᱯᱩᱨᱟᱹ ᱞᱮ ᱥᱟᱡᱟᱣ ᱦᱩᱭ ᱞᱮᱠᱷᱟᱱ ᱱᱟᱦᱟᱜ ᱫᱮᱠᱷᱟᱣ ᱟᱯᱮᱭᱟᱞᱮ᱾ ᱦᱳᱭ, ᱯᱷᱩᱜᱲᱤ᱾ ᱠᱟᱴᱩ ᱧᱚᱜ ᱵᱤᱱ᱾ ᱟᱹᱞᱤᱧ ᱥᱚᱨᱚᱲᱟ ᱞᱤᱧ ᱥᱮᱱᱟ ᱡᱤᱞ ᱟᱹᱜᱩ᱾ ᱪᱮᱫ ᱡᱤᱞ? ᱥᱩᱠᱨᱤ? ᱥᱩᱠᱨᱤ ᱡᱤᱞ ᱫᱚ ᱵᱟᱞᱮ ᱡᱚᱢᱟ ᱟᱞᱮ ᱫᱚ᱾ ᱚᱱᱟ ᱰᱤᱡᱮ, ᱰᱤᱡᱮ᱾ ᱰᱤᱡᱮ᱾ ᱟᱞᱚᱢ ᱟᱲᱟᱜ ᱵᱟᱲᱟ ᱞᱮ᱾ ᱪᱤᱠᱟ ᱵᱟᱝᱟ, ᱱᱚᱣᱟ ᱴᱷᱟᱹᱣᱠᱟᱹ ᱜᱮᱭᱟ ᱫᱷᱤᱱᱟᱹᱝ ᱠᱷᱟᱱ ᱜᱮ᱾ ᱦᱳᱭ ᱫᱩ, ᱵᱟᱭ ᱵᱟᱭ, ᱫᱷᱤᱱᱟᱹᱝ ᱵᱚᱱ ᱧᱟᱯᱟᱢᱟ ᱱᱟᱜ ᱴᱩᱥᱩ ᱢᱮᱞᱟ ᱨᱮ᱾ ᱵᱟᱡᱟᱨ ᱫᱤᱥᱚᱢ ᱠᱷᱚᱱᱮ ᱦᱮᱡ ᱟᱠᱟᱱᱟ, ᱟᱫᱚ ᱞᱟᱹᱰᱩᱧ ᱠᱤᱨᱤᱧ ᱧᱚᱜ ᱦᱚᱪᱚᱭ ᱠᱟᱱᱟ᱾ ᱠᱤᱨᱤᱧ ᱧᱟᱢ ᱪᱮ ᱵᱟᱝ? ᱥᱟᱵ ᱟᱠᱟᱧ ᱱᱟᱭ ᱥᱚᱯᱷᱚᱞ᱾ ᱚᱱᱟ ᱫᱚ ᱵᱟᱹᱧ ᱦᱤᱡᱩᱜᱼᱟ᱾ ᱱᱚᱣᱟ ᱜᱮ ᱡᱚᱢ ᱠᱷᱟᱱ ᱫᱚ ᱮᱢᱟᱢᱟᱹᱧ ᱦᱩᱱᱟᱹᱝ᱾ ᱡᱚᱢ ᱠᱟᱜᱼᱟ ᱥᱮ? ᱵᱟᱝ᱾ ᱫᱮ, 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 ᱠᱤᱨᱤᱧ ᱢᱮ᱾ ᱱᱚᱣᱟ ᱱᱚᱰᱮ ᱡᱚᱛᱚ ᱠᱚ ᱠᱚᱧᱡᱩᱥ ᱠᱚ ᱫᱳᱥ ᱢᱮ᱾ ᱠᱚᱧᱡᱩᱥ ᱫᱚ ᱵᱟᱝ ᱜᱮ, ᱡᱟᱦᱟᱸᱭ ᱛᱚ ᱠᱤᱨᱤᱧ ᱟᱠᱟᱫ ᱢᱮ ᱥᱮ᱾ ᱱᱚᱣᱟ ᱫᱚ ᱦᱮᱸ᱾ ᱪᱮᱫ ᱞᱟᱹᱰᱩ? ᱱᱚᱰᱮ ᱞᱟᱹᱰᱩ ᱦᱚᱸ ᱵᱟᱹᱱᱩᱜ ᱟᱱᱟ᱾ ᱱᱤᱭᱟᱹ᱾ ᱠᱩᱨᱠᱩᱨᱤ᱾ ᱫᱚᱠᱟᱱ ᱫᱚ ᱛᱟᱭ ᱢᱮᱱᱟᱜᱼᱟ, ᱞᱟᱹᱰᱩ ᱵᱟᱹᱱᱩᱜᱼᱟ᱾ ᱠᱩᱨᱠᱩᱨᱤ᱾ ᱦᱮᱸ, ᱦᱮᱸ᱾ ᱜᱤᱫᱽᱨᱟᱹ ᱛᱟᱢ ᱢᱮᱱᱟᱜᱼᱟ, ᱦᱩᱰᱤᱧ ᱦᱩᱰᱤᱧ᱾ ᱠᱤᱨᱤᱧ ᱟᱭ ᱠᱟᱹᱱᱟᱹᱧ᱾ ᱩᱱᱠᱩ ᱠᱚ ᱦᱤᱡᱩᱜ ᱠᱟᱱᱟ᱾ Thank you ᱢᱮᱛᱟᱭ ᱵᱟ᱾ Thank you, ᱞᱟᱹᱰᱩᱭ ᱠᱤᱨᱤᱧ ᱟᱹᱞᱤᱧᱟ, ᱠᱩᱨᱠᱩᱨᱤ᱾ ᱤᱧ ᱫᱚ ᱪᱮᱫ ᱵᱟᱝ ᱠᱤᱨᱤᱧ ᱟᱹᱞᱤᱧᱟ᱾ ᱫᱟ᱾ ᱫᱟ᱾ ᱢᱟ᱾ ᱟᱢ ᱜᱮ ᱪᱮᱫ ᱠᱟᱱᱟ? ᱠᱚᱲᱟ ᱪᱷᱤᱠᱤ᱾ ᱴᱷᱤᱠ, ᱴᱷᱤᱠ᱾ ᱯᱷᱳᱱ ᱛᱟᱭ ᱢᱟᱭ ᱠᱤᱨᱤᱧ ᱟᱹᱞᱤᱧᱟ, ᱱᱩᱭ ᱵᱟᱡᱟᱨ ᱨᱮ ᱛᱟᱦᱮᱸ ᱠᱟᱱ ᱛᱟᱞᱮᱭᱟᱭ ᱛᱟᱦᱮᱸᱱ, ᱵᱟᱹᱵᱩ ᱟᱡ ᱠᱟᱠᱟ᱾ ᱟᱨ ᱱᱚᱜᱼᱚᱭ ᱛᱚᱨᱟ ᱢᱤᱴᱷᱟᱹᱭ 5 ᱴᱟᱠᱟ ᱵᱟᱞᱟ ᱜᱮ ᱠᱤᱨᱤᱧ ᱟᱫ ᱞᱤᱧᱟ, ᱠᱚᱧᱡᱩᱥ ᱫᱷᱟᱨᱟ ᱜᱮᱭᱟᱭ᱾ ᱠᱚᱧᱡᱩᱥ ᱫᱚ ᱵᱟᱝ ᱜᱮ, ᱥᱟᱢᱟᱱ ᱤᱱᱟᱹᱜ ᱜᱮᱭᱟ᱾ ᱦᱮᱸ, ᱥᱟᱢᱟᱱ ᱤᱱᱟᱹᱜ ᱜᱮᱭᱟ᱾ ᱟᱨ ᱵᱟᱹᱵᱩ ᱫᱚ ᱱᱚᱜᱼᱚᱭ ᱠᱩᱨᱠᱩᱨᱤ᱾ ᱦᱟᱭ᱾ ᱦᱮᱸ᱾ ᱟᱨ ᱫᱤᱱᱟᱹᱢ ᱱᱟᱜ ᱴᱩᱥᱩ ᱨᱮ ᱞᱟᱹᱰᱩ ᱠᱤᱨᱤᱧ ᱟᱹᱧ ᱢᱮ, ᱦᱳᱭ᱾ ᱦᱳᱭ, ᱦᱳᱭ᱾ ᱱᱩᱭ ᱤᱧ ᱦᱤᱞᱤ ᱥᱮ ᱠᱷᱩᱵ ᱠᱚᱧᱡᱩᱥᱤᱡ ᱠᱟᱱᱟ᱾ ᱤᱧ ᱜᱮ ᱤᱧᱟᱹᱜ ᱴᱷᱮᱱ ᱠᱷᱚᱡ ᱡᱚᱢᱟᱜ ᱫᱚ ᱵᱟᱭ ᱠᱤᱨᱤᱧᱟ ᱢᱤᱫ ᱫᱤᱱ ᱜᱟᱱ ᱦᱚᱸ᱾ ᱤᱧ ᱫᱚ ᱱᱟᱜ ᱤᱧ ᱠᱤᱨᱤᱧ ᱟᱢᱟ ᱱᱟᱜ᱾ ᱛᱤᱥ ᱪᱚ ᱱᱟᱜ ᱠᱤᱨᱤᱧᱟ ᱱᱟᱜ᱾ ᱦᱮᱸ᱾ ᱟᱞᱮᱭᱟᱜ ᱫᱚᱠᱟᱱ ᱠᱷᱚᱱ ᱜᱤᱧ ᱠᱤᱨᱤᱧ ᱦᱚᱪᱚ ᱠᱮᱫᱮᱭᱟ᱾ ᱢᱟ, ᱦᱟᱱᱮ ᱦᱚᱪᱚᱭ ᱵᱤᱱ᱾ ᱴᱩ ᱟᱨ ᱯᱟᱨᱣᱟ ᱞᱮ ᱟᱹᱥᱩᱞ ᱟᱠᱟᱫ ᱠᱚᱣᱟ, ᱟᱫᱚ ᱡᱚᱢᱟᱜ ᱞᱮ ᱮᱢ ᱧᱚᱜ ᱟᱠᱚ ᱠᱟᱱᱟ᱾ ᱥᱟᱹᱨᱤ ᱠᱚ ᱛᱩᱞᱟ ᱛᱟᱦᱮᱱ ᱞᱮ ᱮᱢᱟ ᱠᱚ ᱠᱟᱱᱟ᱾ ᱚᱱᱠᱟ ᱫᱚ ᱟᱞᱚ ᱯᱮ ᱢᱮᱱᱟ᱾ ᱱᱩᱠᱤᱱ ᱵᱟᱨᱭᱟ ᱯᱟᱨᱣᱟ ᱟᱨ ᱢᱤᱫᱴᱟᱝ ᱯᱟᱨᱣᱟ ᱫᱚ ᱩᱰᱟᱹᱭᱮᱱᱟ, ᱟᱨ ᱱᱩᱭ ᱫᱚ ᱢᱤᱴᱩ ᱦᱚᱯᱚᱱ ᱜᱮᱭᱟᱭ᱾ ᱟᱨ ᱱᱚᱣᱟ ᱟᱫᱽᱣᱟ ᱪᱟᱣᱞᱮ ᱮᱢᱟ ᱠᱚ ᱠᱟᱱᱟᱞᱮ ᱞᱚᱦᱚᱫ ᱟᱛᱮᱱ᱾ ᱚᱱᱟ ᱫᱚ ᱢᱟᱱᱮ ᱞᱟᱜᱮ ᱠᱚ ᱦᱚᱡᱚᱢᱟ᱾ ᱞᱟᱜᱮ ᱠᱚ ᱦᱚᱡᱚᱢᱟ ᱟᱫᱽᱣᱟ ᱪᱟᱣᱞᱮ ᱫᱚ, ᱚᱱᱟ ᱠᱷᱟᱹᱛᱤᱨ᱾ ᱟᱨ ᱟᱭᱳ ᱫᱚ ᱱᱚᱛᱮ ᱨᱮ ᱪᱟᱣᱞᱮ ᱜᱩᱢᱮᱜᱼᱟᱭ᱾ ᱟᱨ ᱵᱟᱹᱦᱩ ᱠᱚᱫᱚ ᱵᱟᱞᱮ ᱵᱟᱰᱟᱭᱟ᱾ ᱦᱮᱸ, ᱵᱟᱹᱦᱩ ᱠᱚᱫᱚ ᱟᱹᱲᱤᱥᱤᱭᱟᱹ ᱜᱮᱭᱟᱞᱮ, ᱪᱟᱣᱞᱮ ᱜᱩᱢ ᱦᱚᱸ ᱵᱟᱞᱮ ᱵᱟᱰᱟᱭᱟ᱾ ᱟᱫᱚ ᱟᱭᱳ ᱠᱚᱜᱮ ᱠᱚ ᱜᱩᱢᱮᱜᱼᱟ᱾ ᱟᱨ ᱚᱱᱠᱟ ᱜᱮ ᱱᱟᱜ ᱠᱷᱟᱸᱡᱚ ᱠᱟᱜ ᱯᱮ ᱢᱤᱫ ᱟᱹᱰᱤ ᱜᱚᱫ ᱛᱮ᱾ ᱦᱮᱸ᱾ ᱟᱨ ᱩᱢ ᱫᱚ ᱟᱹᱣᱨᱤ ᱞᱮ ᱩᱢ ᱵᱟᱲᱟᱜᱼᱟ᱾ ᱩᱢ ᱵᱟᱲᱟ ᱠᱟᱛᱮ ᱫᱟᱭᱟ ᱜᱮᱞᱮ ᱫᱩᱲᱩᱵ ᱟᱠᱟᱱᱟ, ᱫᱟᱭᱟ ᱜᱮ ᱩᱢ ᱵᱟᱲᱟ ᱠᱟᱛᱮ, ᱡᱚᱢ ᱵᱟᱲᱟ ᱠᱟᱛᱮ ᱥᱤᱫᱷᱟᱹ ᱴᱩᱥᱩ ᱧᱮᱞ ᱱᱟᱦᱟᱜ ᱞᱮ ᱪᱟᱞᱟᱜᱼᱟ᱾ ᱫᱟᱭᱟ ᱵᱟᱯᱮ ᱧᱮᱞ ᱞᱮ ᱛᱮ, ᱫᱟᱭᱟ ᱜᱮᱞᱮ ᱫᱩᱲᱩᱵ ᱟᱠᱟᱱᱟ᱾ ᱦᱳᱭ᱾ ᱩᱵ ᱢᱟᱱᱮ ᱱᱟᱹᱠᱤᱡ ᱢᱟ ᱵᱟᱞᱮ ᱱᱟᱹᱠᱤᱡᱚᱜ ᱠᱟᱱᱟ, ᱥᱚᱢᱚᱭ ᱵᱟᱞᱮ ᱧᱟᱢᱮᱜᱼᱟ᱾ ᱫᱩᱲᱩᱵ ᱛᱮ᱾ ᱯᱷᱳᱱ ᱞᱮ ᱩᱭᱩᱝ ᱟᱠᱟᱫᱼᱟ᱾ ᱯᱷᱳᱱ ᱞᱮ ᱩᱭᱩᱝᱮᱜᱼᱟ᱾ ᱟᱨ ᱴᱷᱤᱠ ᱜᱮᱭᱟ, ᱟᱹᱰᱤ ᱡᱳᱨ ᱥᱤᱛᱩᱝ ᱠᱟᱱᱟ᱾ ᱱᱚᱰᱮ ᱤᱭᱟᱹ ᱨᱟᱪᱟ ᱨᱮᱜᱮ ᱞᱮ ᱫᱩᱲᱩᱵ ᱟᱠᱟᱱᱟ ᱡᱚᱛᱚ ᱦᱚᱲ᱾ ᱟᱨ ᱠᱚᱲᱟ ᱵᱚᱭᱦᱟ ᱠᱚᱫᱚ ᱵᱟᱹᱪᱩᱜ ᱠᱚᱣᱟ ᱛᱟᱞᱮ ᱚᱲᱟᱜ ᱨᱮᱫᱚ᱾ ᱮᱠᱮᱱ ᱠᱩᱲᱤ ᱢᱮᱱᱟᱜ ᱞᱮᱭᱟ᱾ ᱠᱚᱲᱟ ᱠᱚᱫᱚ ᱱᱤᱡᱮᱨ ᱱᱤᱡᱮᱨ ᱠᱟᱹᱢᱤ ᱨᱮ ᱪᱟᱞᱟᱣ ᱟᱠᱟᱱᱟ ᱠᱚ᱾ ᱟᱨ ᱠᱩᱲᱤ ᱠᱚᱫᱚ ᱱᱚᱣᱟ ᱠᱚᱞᱮ ᱠᱟᱹᱢᱤ ᱵᱟᱲᱟᱭᱮᱫᱼᱟ, ᱤᱭᱩᱴᱩᱵᱽ ᱠᱚᱞᱮ ᱟᱲᱟᱜ ᱵᱟᱲᱟᱭᱮᱫᱼᱟ᱾ ᱠᱩᱲᱤ ᱠᱚᱫᱚᱞᱮ ᱫᱩᱲᱩᱵ ᱵᱟᱲᱟ ᱟᱠᱟᱱᱟ᱾ ᱠᱩᱲᱤ ᱠᱚᱫᱚᱞᱮ ᱫᱩᱲᱩᱵ ᱵᱟᱲᱟ ᱟᱠᱟᱱᱟ᱾ ᱚᱠᱚᱭ ᱠᱚ ᱡᱩᱫᱤ ᱠᱟᱹᱢᱤ ᱠᱟᱹᱢᱤ ᱛᱮᱯᱮ ᱞᱟᱸᱜᱟᱜᱼᱟ, ᱱᱚᱰᱮ ᱦᱤᱡᱩᱜ ᱯᱮ, ᱡᱚᱛᱚ ᱦᱚᱲ ᱵᱚᱱ ᱫᱩᱲᱩᱵ ᱠᱚᱜᱼᱟ᱾ ᱱᱚᱣᱟ ᱧᱮᱞᱮ ᱯᱮ, ᱢᱮᱨᱚᱢ ᱪᱮᱛᱟᱱ ᱨᱮ ᱫᱮᱡ ᱟᱠᱟᱱᱟᱭ, ᱪᱮᱫ ᱞᱮᱠᱟ ᱧᱮᱞᱚᱜ ᱠᱟᱱᱟ? ᱛᱤᱱᱟᱹᱜ ᱯᱭᱟᱨ᱾ ᱦᱟᱭ᱾ ᱟᱞᱚᱢ ᱵᱷᱩᱞᱟᱹᱣᱤᱧᱟ᱾ ᱛᱤᱱᱟᱹᱜ ᱪᱮᱦᱨᱟ ᱢᱮᱨᱚᱢ ᱦᱚᱸ ᱛᱟᱞᱮ ᱛᱷᱤᱨ ᱟᱠᱟᱱᱟᱭ᱾ ᱟᱨ ᱢᱤᱴᱩ ᱦᱚᱸ ᱫᱮᱡ ᱮᱱᱟᱭ ᱢᱮᱨᱚᱢ ᱪᱮᱛᱟᱱ ᱨᱮ᱾ ᱟᱣ, ᱟᱣ, ᱦᱟᱱᱮ ᱞᱮᱵᱮᱫ ᱠᱮᱜᱼᱟᱭ᱾ ᱟᱨ ᱱᱩᱭ ᱦᱚᱸ ᱱᱟᱦᱟᱜ ᱱᱮᱠᱥᱴ ᱢᱟᱱᱛᱷ ᱠᱷᱚᱱ ᱱᱟᱦᱟᱜ ᱵᱞᱚᱜ ᱮ ᱵᱮᱱᱟᱣᱟ, ᱱᱩᱭ ᱦᱚᱸ ᱥᱟᱯᱳᱨᱴ ᱮ ᱯᱮ᱾ ᱟᱨ ᱚᱠᱟ ᱪᱮᱱᱮᱞ ᱛᱮ ᱱᱟᱦᱟᱜ ᱮ ᱵᱮᱱᱟᱣᱟ, ᱚᱱᱟ ᱪᱮᱱᱮᱞ ᱫᱚ ᱱᱟᱦᱟᱜ ᱤᱧ ᱜᱤᱧ ᱞᱟᱹᱭ ᱟᱯᱮᱭᱟ᱾ ᱟᱨ ᱡᱚᱛᱚ ᱠᱚ ᱱᱩᱭᱟᱜ ᱪᱮᱱᱮᱞ ᱱᱟᱦᱟᱜ ᱥᱟᱵᱥᱠᱨᱟᱭᱤᱵ ᱧᱚᱜ ᱠᱟᱜ ᱯᱮ᱾ ᱟᱨ ᱥᱟᱯᱳᱨᱴ᱾ ᱥᱟᱯᱳᱨᱴ᱾ ᱱᱩᱭ ᱦᱚᱸ ᱢᱤᱫᱴᱟᱝ ᱱᱟᱦᱟᱜ ᱵᱞᱚᱜᱟᱨ᱾ ᱱᱤᱭᱩ ᱵᱞᱚᱜᱟᱨ᱾ ᱱᱩᱭ ᱛᱟᱨᱟ ᱤᱧ ᱢᱟᱨᱟᱝ ᱟᱭᱳ ᱫᱚ ᱱᱚᱝᱠᱟ ᱰᱟᱸᱰᱟ ᱨᱮ ᱰᱷᱟᱠᱟ ᱠᱟᱛᱮ ᱡᱚᱡᱚᱜ ᱠᱟᱱᱟᱭ, ᱚᱱᱟ ᱞᱟᱹᱜᱤᱫ ᱠᱚ ᱢᱮᱱᱮᱜᱼᱟ ᱨᱤᱡᱮᱠᱴ ᱮᱫ ᱞᱤᱧᱟ ᱠᱚ᱾ ᱱᱚᱜᱼᱚᱭ ᱱᱚᱝᱠᱟ ᱰᱟᱸᱰᱟ ᱠᱚ ᱦᱟᱹᱥᱩᱭᱮᱫ ᱠᱤᱱᱟ ᱪᱮ᱾ ᱰᱟᱸᱰᱟ ᱦᱟᱹᱥᱩᱧ ᱠᱟᱱ ᱫᱚ, ᱚᱱᱟ ᱛᱮᱜᱮ᱾ ᱥᱚᱛᱤ ᱥᱚᱛᱤ ᱰᱟᱸᱰᱟ ᱦᱟᱹᱥᱩᱭᱮ ᱠᱟᱱᱟ, ᱰᱟᱸᱰᱟ ᱰᱷᱟᱠᱟ ᱦᱟᱛᱮ ᱛᱟᱞᱮ ᱡᱚᱡᱚᱜ ᱠᱟᱱᱟᱭ᱾ ᱟᱨ ᱞᱚᱜᱚᱱ ᱞᱚᱜᱚᱱ ᱵᱟᱹᱧ ᱡᱚᱜ ᱫᱟᱲᱮᱭᱟᱜ ᱠᱟᱱᱟ, ᱟᱫᱚ ᱵᱟᱠᱚ ᱵᱚᱫᱚᱞᱤᱧᱟ? ᱵᱚᱫᱚᱞᱮ ᱠᱟᱱᱟ ᱠᱚ ᱤᱧ ᱢᱟᱨᱟᱝ ᱟᱭᱳ᱾ ᱟᱯᱮ ᱦᱚᱸ ᱱᱚᱝᱠᱟ ᱰᱟᱸᱰᱟ ᱰᱷᱟᱠᱟ ᱠᱟᱛᱮ ᱟᱞᱚᱯᱮ ᱡᱚᱜᱟ, ᱵᱟᱠᱷᱟᱱ ᱟᱯᱮ ᱦᱚᱸᱠᱚ ᱵᱚᱫᱚᱞ ᱯᱮᱭᱟ᱾ ᱠᱟᱛᱷᱟ ᱫᱚ ᱚᱱᱟᱜᱮ᱾ ᱵᱮᱥ ᱴᱷᱤᱠ ᱡᱚᱜᱽ ᱯᱮ ᱛᱟᱵᱚᱱ᱾ ᱱᱚᱸᱰᱮ ᱵᱟᱨ ᱦᱚᱲ ᱠᱤᱱ ᱥᱟᱯᱷᱟᱭᱮᱜᱼᱟ, ᱪᱮᱫ ᱞᱮᱠᱟ ᱜᱮᱥ ᱪᱩᱞᱦᱟᱹ ᱠᱚ ᱚᱰᱚᱠ ᱠᱟᱛᱮ ᱦᱚᱞᱟ ᱡᱮᱨᱮᱲᱮᱜᱼᱟ ᱞᱤᱧ, ᱡᱮᱨᱮᱲ᱾ ᱡᱮᱨᱮᱲᱮᱜᱼᱟ ᱠᱤᱱ, ᱚᱰᱚᱠ, ᱦᱳᱭ, ᱢᱟᱱᱮ ᱥᱟᱯᱷᱟᱭᱮᱜᱼᱟ ᱠᱤᱱ᱾ ᱦᱚᱞᱟ ᱡᱚ ᱢᱚᱴᱚᱱ ᱨᱮᱱᱟᱜ ᱨᱟᱥᱮ ᱠᱚ ᱦᱤᱨᱤᱡ ᱟᱠᱟᱱᱟ ᱥᱮ, ᱮᱱᱠᱷᱟᱱ ᱥᱟᱯᱷᱟ ᱪᱷᱩᱴᱟᱹᱣ ᱦᱩᱭ ᱟᱠᱟᱱᱟ᱾ ᱱᱚᱜᱼᱚᱭ ᱱᱚᱰᱮ ᱫᱚ ᱟᱭᱳ ᱫᱚ ᱩᱱᱤ ᱡᱚᱛᱟᱭ ᱥᱟᱯᱷᱟᱭᱮᱜᱼᱟᱭ, ᱟᱡᱤᱡ ᱦᱤᱨᱳᱣᱟᱜ᱾ ᱦᱤᱨᱳᱣᱟᱜ᱾ ᱦᱳᱭ, ᱦᱤᱨᱳᱣᱟᱜ᱾ ᱦᱤᱨᱳᱣᱟᱜ ᱫᱚ ᱵᱟᱝ ᱠᱟᱱᱟ, ᱦᱤᱨᱳᱭᱤᱱᱟᱜ ᱠᱟᱱ ᱛᱤᱧᱟ᱾ ᱵᱟᱝᱟ, ᱦᱤᱨᱳᱣᱟᱜ ᱦᱚᱸ᱾ ᱟᱞᱮ ᱫᱚ ᱱᱚᱜᱼᱚ ᱱᱚᱝᱠᱟ ᱞᱮ ᱡᱮᱨᱮᱲᱟ᱾ ᱱᱚᱜᱼᱚᱭ ᱱᱚᱝᱠᱟ᱾ ᱚᱠᱚᱭ ᱠᱚ ᱥᱟᱯᱷᱟ ᱵᱟᱯᱮ ᱟᱨᱦᱚᱸ ᱥᱮᱸᱜᱮᱞ ᱠᱚ ᱩᱥᱠᱩᱨᱟᱜᱼᱟ, ᱵᱟᱹᱦᱩ ᱠᱚᱢᱟ ᱠᱚ ᱵᱟᱝᱟᱜ ᱠᱟᱱ ᱛᱟᱭ᱾ ᱚ, ᱵᱟᱹᱦᱩ ᱠᱚᱢᱟ ᱠᱚ ᱵᱟᱝᱟᱜ ᱠᱟᱱᱟ ᱛᱟᱭ᱾ ᱦᱟᱹᱱᱤ ᱛᱟᱨᱟ ᱢᱟᱨᱟᱝ ᱟᱭᱳ ᱱᱚᱜᱼᱚᱭ ᱱᱚᱝᱠᱟᱭ ᱠᱟᱹᱢᱤ ᱠᱟᱱ ᱨᱮᱦᱚᱸ, ᱮᱱ ᱨᱮᱦᱚᱸ ᱠᱚ ᱢᱮᱱᱮᱜᱼᱟ, "ᱦᱤᱨᱳ ᱢᱟᱭᱟᱞᱮ", ᱦᱳᱭ ᱪᱮ ᱵᱟᱝ? ᱵᱟᱝᱟ, ᱦᱤᱨᱳᱢ ᱫᱚ ᱵᱟᱝᱟ, ᱵᱚᱫᱚᱞᱮᱭᱟ ᱠᱚ᱾ ᱟᱨᱟᱜ ᱯᱟᱹᱨᱣᱟᱹ ᱛᱮ ᱱᱟᱦᱟᱜ ᱠᱚ ᱵᱚᱫᱚᱞᱮᱭᱟ᱾ ᱟᱨᱟᱜ ᱯᱟᱹᱨᱣᱟᱹ ᱛᱮ ᱱᱟᱦᱟᱜ ᱠᱚ ᱵᱚᱫᱚᱞᱮᱭᱟ᱾ ᱟᱞᱮ ᱫᱚ ᱛᱮᱦᱮᱧ ᱦᱚᱸᱞᱮ ᱥᱟᱠᱨᱟᱛᱚᱜ ᱠᱟᱱᱟ, ᱦᱚᱞᱟ ᱦᱚᱸ ᱛᱮᱦᱮᱧ ᱦᱚᱸ᱾ ᱱᱚᱰᱮ ᱫᱚ ᱠᱟᱹᱥᱤ ᱡᱤᱞ ᱞᱮ ᱩᱛᱩᱭᱮᱜᱼᱟ᱾ ᱧᱮᱞ ᱫᱟᱲᱮᱭᱟᱜ ᱠᱟᱱ ᱜᱮᱭᱟ ᱯᱮ, ᱦᱟᱱᱟ ᱫᱚ ᱠᱟᱹᱥᱤᱭᱟᱜ ᱪᱚᱨᱵᱤ ᱪᱮ ᱤᱛᱤᱞ ᱥᱮ ᱪᱮᱫ ᱠᱚ ᱢᱮᱱᱟ, ᱚᱱᱮ ᱚᱱᱟ ᱡᱟᱦᱟᱸ ᱠᱚ ᱜᱷᱟᱱᱴᱟᱭᱟ, ᱚᱱᱟ ᱫᱚ ᱦᱩᱭᱩᱜ ᱠᱟᱱᱟ ᱠᱟᱹᱥᱤᱭᱟᱜ ᱤᱛᱤᱞ᱾ ᱧᱮᱞ ᱫᱟᱲᱮᱭᱟᱜ ᱠᱟᱱ ᱜᱮᱭᱟ ᱯᱮ, ᱨᱳᱥᱮᱭ ᱛᱟᱞᱮ ᱪᱟᱹᱞᱩ ᱟᱠᱟᱱᱟ᱾ ᱟᱨ ᱱᱚᱛᱮ ᱨᱮ ᱡᱚᱢ ᱦᱚᱸ ᱪᱟᱹᱞᱩ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱛᱤᱱᱟᱹᱜ ᱰᱷᱮᱨ ᱞᱮ ᱥᱩᱨ ᱟᱠᱟᱜᱼᱟ᱾ ᱱᱚᱣᱟ ᱫᱚ ᱦᱩᱭᱩᱜ ᱠᱟᱱᱟ ᱢᱩᱱᱜᱟᱹ ᱟᱲᱟᱜ᱾ ᱱᱚᱣᱟ ᱫᱚ ᱦᱩᱭᱩᱜ ᱠᱟᱱᱟ, ᱱᱚᱰᱮᱱᱟᱜ ᱫᱚ ᱤᱧᱤᱧ ᱡᱚᱢ ᱪᱟᱵᱟ ᱟᱠᱟᱜᱼᱟ᱾ ᱛᱟᱯᱚᱨᱮ ᱦᱟᱱᱮ ᱵᱟᱹᱴᱤ ᱨᱮᱦᱚᱸ ᱤᱧᱟᱹᱜ ᱠᱟᱱ ᱜᱮᱭᱟ, ᱵᱟᱹᱭ ᱟᱹᱣᱨᱤᱧ ᱡᱚᱢ ᱪᱟᱵᱟᱭᱟ᱾ ᱛᱟᱯᱚᱨᱮ ᱱᱚᱰᱮ ᱵᱟᱹᱦᱩ ᱫᱚ ᱡᱚᱡᱚᱢ ᱠᱟᱱᱟᱭ ᱱᱩᱭ ᱛᱟᱨᱟ᱾ ᱡᱤᱞ ᱠᱚᱠᱚ ᱠᱟᱹᱴᱤᱡ ᱯᱟᱪᱷᱮ ᱪᱚ ᱟᱲᱟᱜ ᱥᱟᱞᱟᱜ ᱮᱢ ᱡᱚᱢᱮᱜᱼᱟ, ᱵᱟᱠᱷᱟᱱ ᱦᱟᱸᱜ ᱠᱚ ᱢᱮᱱᱟ ᱱᱟᱜ᱾ ᱡᱤᱞ ᱩᱛᱩ, ᱥᱤᱢ ᱡᱤᱞ ᱛᱚ᱾ ᱟᱹᱞᱤᱧ ᱡᱮᱦᱮᱛᱩ ᱟᱹᱞᱤᱧ ᱵᱟᱹᱞᱤᱧ ᱡᱚᱢᱟ ᱥᱮ ᱢᱮᱨᱚᱢ ᱡᱤᱞ, ᱚᱱᱟ ᱞᱟᱹᱜᱤᱫ ᱟᱹᱞᱤᱧ ᱞᱟᱹᱜᱤᱫ ᱫᱚ ᱥᱤᱢ ᱠᱚ ᱩᱛᱩ ᱟᱠᱟᱫᱮᱭᱟ᱾ ᱟᱨᱦᱚᱸ ᱱᱚᱝᱠᱟ ᱜᱮ ᱠᱚᱱᱴᱤᱱᱤᱭᱩ ᱛᱟᱦᱮᱱ ᱢᱟ ᱛᱟᱵᱚᱱ᱾ ᱫᱷᱤᱱᱟᱹᱝ ᱱᱟᱦᱟᱜ ᱴᱩᱥᱩ ᱢᱮᱞᱟ ᱧᱮᱞ ᱱᱟᱦᱟᱜ ᱵᱚᱱ ᱪᱟᱞᱟᱜᱼᱟ ᱱᱟᱦᱟᱜ᱾ ᱫᱟᱭᱟ ᱜᱮᱞᱮ ᱡᱚᱡᱚᱢ ᱠᱟᱱᱟ ᱨᱟᱪᱟ ᱨᱮ, ᱥᱤᱛᱩᱝ ᱨᱮ, ᱡᱮᱰᱮᱨ ᱨᱮ᱾ ᱫᱮᱞᱟ, ᱚᱠᱚᱭ ᱠᱚ ᱫᱟᱠᱟ ᱯᱮ ᱡᱚᱢ ᱠᱷᱟᱱ, ᱟᱞᱮ ᱫᱚ ᱱᱚᱜᱼᱚᱭ ᱱᱚᱝᱠᱟ ᱞᱮ ᱡᱚᱡᱚᱢ ᱠᱟᱱᱟ᱾ ᱱᱤᱛᱚᱜ ᱫᱚ ᱟᱞᱮ ᱨᱟᱭᱨᱚᱝᱯᱩᱨ ᱞᱮ ᱦᱮᱡ ᱟᱠᱟᱱᱟ ᱟᱨ 3ᱴᱟ ᱞᱮᱠᱟ ᱦᱩᱭᱩᱜ ᱠᱟᱱᱟ ᱯᱟᱞᱮᱱ᱾ ᱟᱨ ᱯᱩᱨᱟᱹ ᱛᱮᱦᱮᱧ ᱫᱚ ᱨᱟᱭᱨᱚᱝᱯᱩᱨ ᱯᱩᱨᱟᱹ ᱥᱴᱨᱟᱭᱤᱠ ᱟᱠᱟᱫᱼᱟ ᱠᱚ ᱚᱱᱟ ᱰᱚᱜᱟ ᱥᱮᱫ ᱨᱮ᱾ ᱢᱤᱫᱴᱟᱝ ᱴᱤᱭᱩᱥᱚᱱ ᱜᱤᱫᱽᱨᱟᱹ ᱥᱮ ᱪᱮᱫ ᱠᱚ ᱫᱟᱞ ᱟᱠᱟᱫᱮᱭᱟ, ᱟᱫᱚ ᱚᱱᱟ ᱠᱷᱟᱹᱛᱤᱨ ᱠᱚ ᱨᱟᱥᱛᱟ ᱡᱟᱢ ᱟᱠᱟᱱᱟ᱾ ᱟᱨ ᱵᱚᱥ ᱠᱚᱦᱚᱸ, ᱵᱟᱭᱤᱠ ᱠᱚᱦᱚᱸ ᱵᱟᱠᱚ ᱦᱮᱡ ᱦᱚᱪᱚᱣᱟᱜ ᱠᱟᱱᱟ᱾ ᱟᱞᱮ ᱫᱚ ᱵᱟᱹᱫᱽ ᱵᱟᱹᱫᱽ ᱛᱮ ᱦᱟᱱᱟ ᱤᱭᱟᱹ ᱥᱮᱫ ᱛᱮ, ᱴᱷᱟᱹᱠᱩᱨᱟᱱᱤ ᱵᱮᱲᱟ ᱥᱮᱫ ᱛᱮᱞᱮ ᱦᱮᱡ ᱮᱱᱟ᱾ ᱟᱨ ᱱᱚᱰᱮ ᱠᱟᱹᱡ ᱢᱮᱱᱟᱜ ᱞᱮᱭᱟ, ᱢᱤᱫᱴᱟᱜ ᱢᱟᱞᱟ ᱛᱚᱯᱟᱜ ᱟᱠᱟᱱᱟ, ᱚᱱᱟ ᱡᱩᱛᱨᱟᱹ ᱧᱚᱜ ᱦᱚᱪᱚᱭᱮᱫᱼᱟ ᱞᱮ᱾ ᱟᱨ ᱱᱩᱭ ᱵᱷᱟᱹᱬᱡᱤᱭᱟᱜ ᱰᱨᱮᱥ ᱦᱚᱞᱟ ᱞᱮ ᱠᱤᱨᱤᱧ ᱞᱮᱜᱼᱟ, ᱛᱚ ᱚᱱᱟ ᱵᱟᱠᱚ ᱥᱟᱢᱵᱟᱣᱟᱫ ᱞᱮ ᱛᱟᱦᱮᱸᱫ, ᱟᱨ ᱚᱱᱟ ᱦᱤᱲᱤᱧ ᱟᱠᱟᱫᱼᱟ ᱞᱮ, ᱛᱚ ᱚᱱᱟ ᱦᱚᱸ ᱤᱫᱤ ᱛᱟᱨᱟᱭᱟᱞᱮ ᱱᱟᱦᱟᱜ, ᱟᱨ ᱱᱟᱦᱟᱜ ᱨᱩᱣᱟᱹᱲᱟᱞᱮ᱾ ᱟᱨ ᱵᱟᱹᱵᱩ ᱧᱮᱞᱮ ᱯᱮ ᱢᱤᱨᱚᱨ ᱨᱮ ᱟᱡᱟᱜ ᱯᱷᱮᱥ ᱧᱮᱞ ᱟᱛᱮᱱ ᱪᱮᱫ ᱞᱮᱠᱟ ᱮᱱᱮᱡ ᱡᱚᱝ ᱠᱟᱱᱟ᱾ ତୁମର ଏଇ ପୁତି ଦେବି ନା ୟାଠୁ ଟିକେ ବଡ ସାଇଜର ଦେବି? ଦେଖ, ଏଇ ସାଇଜର ଦେବି ନା ଏଇ ସାଇଜର ଦେବି? ଏଇ ମଙ୍ଗଳ ना, छोटा वाला नहीं है। यही साइज है ना? हाँ, यही साइज ଅଛି। ଏଇଟା ହିଁ। ଏ ତ ବଡ ହବ ନା? ନାଇଁ, ନାଇଁ। ଦେଖ ନା। ᱱᱚᱣᱟ ᱞᱮ ᱞᱟᱜᱟᱣ ᱦᱚᱪᱚᱭᱮᱫᱼᱟ ᱢᱟᱨᱠᱮᱴ ᱨᱮᱜᱮ, ᱟᱨ ᱦᱟᱛᱟᱣ ᱦᱩᱭ ᱠᱮᱜᱼᱟ ᱞᱮ᱾ ᱟᱨ ᱱᱤᱛᱚᱜ ᱫᱚ ᱪᱟᱞᱟᱜ ᱟᱞᱮ ᱱᱟᱦᱟᱜ, ᱱᱤᱛᱚᱜ ᱫᱚ ᱟᱲᱟᱜ᱾ ᱟᱨ ᱵᱟᱹᱵᱩ ᱛᱟᱠᱚ ᱫᱚ ᱫᱮᱡ ᱮᱱᱟ ᱠᱚ, ᱱᱤᱛᱚᱝ ᱫᱚ ᱯᱟᱞᱮ ᱨᱳᱰ ᱟᱲᱟᱜ ᱠᱮᱜᱼᱟ ᱠᱚ᱾ ᱦᱟᱭ ᱢᱮ ᱵᱟ, ᱵᱟᱹᱵᱩ᱾ ᱴᱩᱥᱩ ᱧᱮᱞ ᱞᱮ ᱥᱟᱯᱲᱟᱣ ᱟᱠᱟᱱᱟ᱾ ᱱᱚᱜᱼᱚᱭ ᱡᱚᱛᱚ ᱦᱚᱲ ᱟᱫᱷᱟ ᱟᱨ ᱟᱫᱷᱟ ᱫᱚᱠᱚ ᱥᱮᱱ ᱵᱟᱹᱜᱤᱭᱟᱫ ᱞᱮᱭᱟ, ᱟᱞᱮ ᱞᱮ ᱥᱟᱨᱮᱡ ᱟᱠᱟᱱᱟ᱾ ᱟᱨ ᱱᱤᱛᱚᱜ ᱫᱚ ᱛᱤᱱᱟᱹᱜ, 5ᱴᱟ ᱜᱟᱱ ᱥᱟᱰᱮ ᱠᱟᱱᱟ ᱯᱟᱞᱮᱱ, ᱟᱨ ᱞᱮᱴ ᱧᱚᱜ ᱟᱠᱟᱱᱟᱞᱮ᱾ ᱟᱨ ᱥᱩᱨ ᱦᱚᱲ ᱢᱟ ᱞᱮᱴᱚᱜ ᱜᱮᱭᱟ᱾ ᱟᱫᱚ ᱪᱟᱞᱟᱜ ᱞᱟᱹᱜᱤᱫ᱾ ᱟᱨ ᱚᱸᱰᱮ ᱥᱮᱴᱮᱨ ᱠᱟᱛᱮᱫ ᱱᱟᱦᱟᱜ ᱫᱮᱠᱷᱟᱣ ᱟᱯᱮᱭᱟᱞᱮ ᱪᱮᱫ ᱞᱮᱠᱟ ᱠᱚ ᱴᱩᱥᱩᱭᱮᱫᱼᱟ᱾ ᱟᱨ ᱧᱮᱞ ᱯᱮ ᱱᱟᱦᱟᱜ ᱟᱯᱮ ᱦᱚᱸ, ᱡᱚᱛᱚ ᱦᱚᱲ ᱜᱮᱵᱚ ᱧᱮᱞᱟ᱾ ᱟᱨ ᱴᱷᱤᱠ ᱜᱮᱭᱟ ᱛᱚᱵᱮ, ᱦᱟᱸᱰᱮ ᱥᱮᱴᱮᱨ ᱠᱟᱛᱮᱫ ᱩᱛᱟᱹᱨ ᱵᱚ ᱧᱟᱯᱟᱢᱟ᱾ ᱟᱨ ᱵᱷᱤᱰᱤᱭᱳ ᱱᱟᱦᱟᱜ ᱮᱱᱡᱚᱭ ᱯᱮ, ᱴᱩᱥᱩ ᱢᱮᱞᱟ ᱨᱮ ᱟᱯᱮ ᱦᱚᱸ ᱧᱮᱞᱛᱮ, ᱵᱷᱤᱰᱤᱭᱳ ᱧᱮᱞᱛᱮ ᱮᱱᱮᱡ ᱯᱮ᱾ ᱟᱨ ᱥᱟᱹᱜᱩᱱ ᱥᱤᱸᱜᱟᱹᱲ᱾ ᱧᱟᱯᱟᱢ ᱟᱵᱚ ᱟᱨ ᱢᱤᱫᱴᱟᱝ ᱵᱞᱚᱜ ᱨᱮ᱾ ᱟᱨ ᱵᱟᱭ ᱵᱟᱭ᱾